ᱜᱟᱱ ᱦᱚᱲ ᱠᱤᱪᱷᱩ ᱫᱤᱱ ᱠᱷᱚᱱ ᱵᱚᱠᱟ, ᱵᱚᱠᱟ, ᱵᱚᱠᱟ ᱠᱚ ᱠᱚᱢᱮᱱᱴ ᱤᱧ ᱠᱟᱱᱟ, ᱞᱚᱵᱚ ᱦᱟᱸᱥᱫᱟ ᱫᱚ ᱵᱚᱠᱟ ᱜᱮᱭᱟ᱾ ᱪᱮᱫᱟᱜ ᱵᱚᱠᱟ ᱠᱚ ᱠᱚᱢᱮᱱᱴ ᱮᱜᱼᱟ, ᱚᱱᱟ ᱦᱟᱸᱜ ᱛᱮᱦᱮᱧ ᱵᱷᱤᱰᱤᱭᱳ ᱨᱮᱵᱚᱱ ᱨᱚᱯᱚᱲᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱱᱚᱣᱟ ᱨᱮ ᱯᱮᱭᱟ ᱵᱷᱟᱜᱽ ᱢᱮᱱᱟᱜᱼᱟ᱾ ᱢᱤᱫᱴᱟᱝ ᱫᱚ ᱡᱚᱠᱷᱚᱱ ᱚᱞᱪᱤᱠᱤ ᱵᱤᱨᱳᱫᱷᱤ ᱡᱟᱦᱟᱸ ᱩᱱᱠᱩ ᱨᱤᱯᱞᱟᱭ ᱤᱧ ᱮᱢᱟᱦᱟᱫ ᱠᱚ ᱛᱟᱦᱮᱸᱫ, ᱩᱱ ᱡᱚᱠᱷᱟᱜ ᱢᱤᱫᱴᱟᱝ ᱤᱧ ᱢᱤᱥᱴᱮᱠ ᱞᱮᱜᱼᱟ, ᱢᱤᱫᱴᱟᱝ ᱦᱩᱭᱱᱟ ᱳ ᱨᱮ ᱰᱚᱵᱚᱞ ᱮᱞ ᱤᱧ ᱞᱟᱜᱟᱣ ᱞᱮᱜᱼᱟ᱾ ᱚᱱᱟ ᱠᱷᱟᱹᱛᱤᱨ ᱠᱤᱪᱷᱩ ᱜᱟᱱ ᱦᱚᱲ ᱠᱚ ᱢᱮᱱ ᱠᱮᱜᱼᱟ ᱡᱮ ᱵᱟᱝᱟ ᱟᱢ ᱫᱚ ᱚᱞᱪᱤᱠᱤ ᱚᱯᱢᱟᱱ ᱟᱠᱟᱫ ᱟᱢ᱾ ᱟᱨ ᱢᱤᱫᱴᱟᱝ ᱦᱩᱭᱩᱜ ᱠᱟᱱᱟ, ᱢᱤᱫᱴᱟᱝ ᱛᱤᱥ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱛᱟᱦᱮᱸ ᱞᱮᱱᱟ, ᱢᱤᱫᱴᱟᱝ ᱥᱴᱮᱪᱩ ᱪᱚᱴ ᱨᱮ ᱥᱮᱱ ᱠᱟᱛᱮ ᱯᱷᱳᱴᱳ ᱞᱮᱱᱟᱹᱧ᱾ ᱚᱱᱟ ᱫᱚ ᱮᱠᱡᱮᱠᱴᱞᱤ ᱯᱷᱳᱴᱳ ᱫᱚ ᱵᱟᱝ ᱠᱟᱱᱟ, ᱚᱱᱟ ᱨᱮᱭᱟᱜ ᱰᱤᱴᱮᱞᱥ ᱦᱚᱸ ᱤᱧ ᱞᱟᱹᱭ ᱟᱯᱮᱭᱟ᱾ ᱟᱨ ᱢᱤᱫᱴᱟᱝ ᱦᱩᱭᱩᱜ ᱠᱟᱱᱟ, ᱡᱚᱠᱷᱚᱱ ᱤᱧ ᱱᱟᱜᱟᱞᱮᱱᱰ ᱤᱧ ᱥᱮᱱ ᱞᱮᱱᱟ, ᱚᱸᱰᱮ ᱤᱧ ᱢᱤᱫ ᱦᱚᱲ ᱮᱠᱡᱟᱢᱯᱚᱞ ᱞᱟᱹᱭ ᱠᱟᱛᱮᱧ ᱞᱟᱹᱭᱟᱭ ᱠᱟᱱ ᱛᱟᱦᱮᱸᱫ ᱡᱮ ᱤᱧ ᱫᱚ ᱦᱤᱱᱫᱩ ᱠᱟᱹᱱᱟᱹᱧ ᱢᱮᱱᱛᱮ, ᱢᱮᱱᱠᱷᱟᱱ ᱚᱱᱟ ᱫᱚ ᱦᱤᱱᱫᱩ ᱛᱚ ᱤᱧ ᱫᱚ ᱵᱟᱹᱧ ᱞᱟᱹᱭᱩᱜ ᱠᱟᱱ ᱛᱟᱦᱮᱸᱫ, ᱚᱱᱟ ᱫᱚ ᱮᱠᱡᱟᱢᱯᱚᱞ ᱤᱧ ᱮᱢᱟᱭ ᱠᱟᱱ ᱛᱟᱦᱮᱸᱫ᱾ ᱚᱱᱠᱟ ᱡᱚᱛᱚ ᱰᱤᱴᱮᱞᱥ ᱤᱧ ᱨᱚᱯᱚᱲᱟ᱾ ᱯᱩᱭᱞᱩ ᱨᱮᱫᱚ ᱱᱚᱣᱟᱧ ᱞᱟᱹᱭᱟ ᱠᱤ ᱡᱚᱠᱷᱚᱱ ᱚᱞᱪᱤᱠᱤ ᱵᱤᱨᱳᱫᱷᱤ ᱠᱚ ᱨᱤᱯᱞᱟᱭ ᱤᱧ ᱮᱢᱟᱫ ᱠᱚ ᱛᱟᱦᱮᱸᱫ, ᱩᱱ ᱡᱚᱠᱷᱚᱱ ᱛᱷᱟᱢᱵᱱᱮᱞ ᱨᱤᱧ ᱚᱞ ᱞᱮᱜᱼᱟ ᱳ ᱰᱚᱵᱚᱞ ᱮᱞ᱾ ᱛᱚ ᱚᱱᱟ ᱤᱫᱤ ᱠᱟᱛᱮ ᱢᱤᱫᱴᱟᱝ ᱵᱚᱭᱦᱟ ᱢᱮᱱᱟᱜ ᱠᱤᱱᱟ, ᱩᱱᱠᱤᱱ ᱠᱤᱱ ᱵᱷᱤᱰᱤᱭᱳ ᱠᱤᱱ ᱵᱮᱱᱟᱣ ᱠᱮᱜᱼᱟ ᱠᱤ ᱟᱢ ᱫᱚ ᱚᱞᱪᱤᱠᱤ ᱚᱯᱢᱟᱱ ᱟᱠᱟᱫ ᱟᱢ᱾ ᱚᱱᱟ ᱫᱚ ᱚᱯᱢᱟᱱ ᱫᱚ ᱵᱟᱝ ᱠᱟᱱᱟ, ᱚᱱᱟ ᱫᱚ ᱮᱠᱪᱩᱭᱮᱞᱤ ᱴᱟᱭᱯᱤᱝ ᱢᱤᱥᱴᱮᱠ ᱵᱚᱱ ᱢᱮᱱ ᱫᱟᱲᱮᱭᱟᱜᱼᱟ᱾ ᱤᱧ ᱫᱚ ᱩᱱᱟᱹᱜ ᱢᱟᱨᱟᱝ ᱦᱚᱲ ᱵᱟᱝ ᱠᱟᱹᱱᱟᱹᱧ ᱡᱮ ᱚᱞᱪᱤᱠᱤᱧ ᱚᱯᱢᱟᱱ ᱢᱟ᱾ ᱤᱧ ᱚᱞᱪᱤᱠᱤ ᱥᱟᱯᱳᱨᱴ ᱟᱠᱟᱫ ᱟᱹᱧ, ᱟᱨ ᱳᱰᱤᱥᱟ ᱠᱷᱚᱱ ᱯᱩᱭᱞᱩ ᱤᱧ ᱵᱷᱤᱰᱤᱭᱳᱧ ᱵᱮᱱᱟᱣ ᱞᱮᱜᱼᱟ᱾ ᱛᱚ ᱟᱭ ᱦᱳᱯ ᱫᱷᱚᱨᱚ ᱚᱱᱟ ᱠᱷᱟᱹᱛᱤᱨ ᱦᱚᱸ ᱟᱯᱮ ᱯᱮ ᱟᱹᱲᱤᱥ ᱟᱠᱟᱱᱟ, ᱛᱚ ᱤᱠᱟᱹᱧ ᱠᱷᱚᱡᱚᱜᱼᱟ᱾ ᱵᱟᱴ ᱟᱹᱰᱤ ᱜᱟᱱ ᱱᱚᱰᱮ ᱥᱠᱨᱤᱱᱥᱚᱴ ᱤᱧ ᱥᱮᱭᱟᱨ ᱫᱟᱲᱮᱭᱟᱯᱮᱭᱟ, ᱚᱱᱟ ᱴᱟᱭᱤᱢ ᱨᱮ ᱟᱹᱰᱤ ᱜᱟᱱ ᱦᱚᱲ ᱳ ᱰᱚᱵᱚᱞ ᱮᱞ ᱠᱚ ᱚᱞ ᱞᱮᱜᱼᱟ, ᱵᱟᱴ ᱚᱱᱟ ᱫᱚᱠᱚ ᱵᱚᱫᱚᱞ ᱠᱮᱜᱼᱟ, ᱚᱠᱚᱭ ᱠᱚᱫᱚ ᱮ ᱮᱞ ᱠᱚ ᱚᱞ ᱟᱠᱟᱫᱼᱟ᱾ ᱵᱟᱴ ᱱᱤᱛᱚᱝ ᱦᱚᱸ ᱠᱤᱪᱷᱩ ᱜᱟᱱ ᱵᱷᱤᱰᱤᱭᱳ ᱠᱚᱢᱮᱱᱴᱥ ᱠᱚ ᱢᱮᱱᱟᱜ ᱜᱮᱭᱟ, ᱱᱚᱣᱟ ᱯᱮ ᱯᱟᱲᱦᱟᱣ ᱫᱟᱲᱮᱭᱟᱜᱼᱟ᱾ ᱱᱚᱣᱟ ᱠᱚᱫᱚ ᱮᱠᱪᱩᱭᱮᱞ ᱨᱮ ᱳ ᱰᱚᱵᱚᱞ ᱮᱞ ᱠᱚ ᱞᱟᱜᱟᱣ ᱟᱠᱟᱫᱼᱟ᱾ ᱟᱨ ᱚᱱᱟ ᱵᱟᱫ ᱦᱩᱭᱱᱟ ᱡᱟᱦᱟᱸ ᱞᱮᱠᱟ ᱜᱩᱨᱩ ᱜᱚᱢᱠᱮ ᱛᱟᱹᱠᱤᱱᱟᱜ ᱯᱷᱳᱴᱳ ᱨᱟᱠᱟᱵ ᱞᱮᱱᱟᱹᱧ ᱥᱴᱮᱪᱩ ᱥᱟᱶ᱾ ᱛᱚ ᱚᱱᱟ ᱫᱚ ᱚᱱᱠᱟᱱ ᱢᱤᱫᱴᱟᱝ ᱡᱟᱭᱜᱟᱧ ᱥᱮᱱ ᱞᱮᱱᱟ ᱡᱟᱦᱟᱸ ᱴᱷᱮᱱ ᱫᱚ ᱥᱴᱮᱪᱩ ᱫᱚ ᱟᱹᱰᱤ ᱜᱟᱱ ᱜᱮ ᱦᱟᱭᱤᱴ ᱜᱮᱭᱟ, ᱟᱨ ᱚᱸᱰᱮᱱ ᱠᱚ ᱦᱚᱲ ᱚᱸᱰᱮ ᱥᱤᱲᱤ ᱠᱚ ᱞᱟᱜᱟᱣ ᱟᱠᱟᱫᱼᱟ, ᱟᱨ ᱚᱞᱢᱳᱥᱴ ᱡᱟᱦᱟᱸ ᱛᱤᱱᱟᱹᱜ ᱥᱴᱮᱪᱩ ᱢᱮᱱᱟᱜᱼᱟ, ᱢᱟᱨᱟᱝ ᱢᱟᱨᱟᱝ ᱵᱷᱮᱜᱟᱨ ᱥᱴᱮᱪᱩ ᱠᱚᱦᱚᱸ, ᱚᱸᱰᱮ ᱫᱚ ᱟᱯᱮ ᱫᱚ ᱥᱤᱲᱤ ᱪᱮᱛᱟᱱ ᱫᱮᱡ ᱠᱟᱛᱮ ᱟᱯᱮ ᱵᱟᱦᱟ ᱢᱟᱞᱟ ᱟᱨᱟᱣ ᱦᱩᱭ ᱟᱯᱮᱭᱟ᱾ ᱪᱮᱫᱟᱜ ᱥᱮ ᱞᱟᱛᱟᱨ ᱠᱷᱚᱱ ᱢᱟ ᱱᱚᱝᱠᱟ ᱪᱟᱯᱟᱫ ᱜᱚᱫ ᱦᱚᱸ ᱵᱟᱭ ᱜᱟᱱᱚᱜᱼᱟ ᱥᱮ, ᱪᱮ ᱰᱟᱝ ᱥᱮ ᱱᱚᱝᱠᱟ ᱦᱚᱴᱚᱨ ᱠᱟᱛᱮ ᱟᱨᱟᱣ ᱦᱚᱸ ᱵᱟᱭ ᱜᱟᱱᱚᱜᱼᱟ᱾ ᱚᱱᱟ ᱠᱷᱚᱱ ᱥᱮᱱ ᱠᱟᱛᱮ ᱠᱤᱪᱷᱤ ᱜᱟᱱ ᱦᱟᱭᱤᱴ ᱨᱮ ᱡᱟᱦᱟᱸ ᱴᱷᱮᱱ ᱜᱩᱨᱩ ᱜᱚᱢᱠᱮ ᱠᱤᱱ ᱛᱤᱸᱜᱩ ᱟᱠᱟᱱᱟ, ᱚᱱᱟ ᱪᱮᱛᱟᱱ ᱥᱮᱱ ᱠᱟᱛᱮ ᱤᱧ ᱦᱚᱨᱚᱜᱟᱫ ᱠᱤᱱᱟᱹᱧ ᱟᱨ ᱚᱸᱰᱮ ᱠᱷᱚᱱ ᱜᱮᱞᱮ ᱯᱷᱳᱴᱳ ᱞᱮᱱᱟ᱾ ᱟᱹᱠᱤᱱᱟᱜ ᱚᱛ ᱚᱠᱟᱨᱮ, ᱟᱹᱠᱤᱱᱟᱜ ᱡᱟᱸᱜᱟ ᱚᱠᱟᱨᱮ ᱛᱟᱦᱮᱸ ᱞᱮᱱᱟ, ᱤᱧ ᱦᱚᱸ ᱚᱸᱰᱮᱧ ᱛᱤᱸᱜᱩ ᱞᱮᱱᱟ, ᱵᱟᱱᱟᱨ ᱛᱤ ᱱᱚᱝᱠᱟ ᱠᱟᱛᱮᱧ ᱛᱤᱸᱜᱩ ᱞᱮᱱᱟ᱾ ᱱᱚᱣᱟ ᱨᱮᱫᱚ ᱡᱟᱦᱟᱱᱟᱜ ᱵᱚᱠᱟᱢᱤ ᱤᱧ ᱵᱟᱹᱧ ᱠᱟᱹᱢᱤ ᱟᱠᱟᱫ, ᱤᱧ ᱯᱟᱨᱥᱚᱱᱟᱞᱤᱧ ᱞᱟᱹᱭᱮᱜᱼᱟ᱾ ᱟᱨ ᱡᱩᱫᱤ ᱤᱧ ᱚᱸᱰᱮ ᱫᱮᱡ ᱠᱟᱛᱮ ᱫᱷᱚᱨᱚ ᱵᱟᱦᱟ ᱢᱟᱞᱟ ᱵᱟᱹᱧ ᱟᱨᱟᱣ ᱠᱮᱭᱟ, ᱛᱚ ᱪᱮᱫ ᱤᱧ ᱪᱤᱠᱟ ᱠᱮᱭᱟ? ᱟᱯᱮ ᱠᱚᱢᱮᱱᱴ ᱠᱟᱛᱮ ᱱᱤᱦᱟᱹᱛ ᱞᱟᱹᱭ ᱯᱮ᱾ ᱟᱨ ᱡᱩᱫᱤ ᱛᱚᱛᱷᱟᱯᱤ ᱟᱯᱮ ᱯᱮ ᱢᱚᱱᱮᱭᱟ ᱠᱤ ᱤᱧ ᱜᱩᱨᱩ ᱜᱚᱢᱠᱮ ᱛᱤᱠᱤᱱ ᱵᱟᱠᱷᱨᱟ ᱡᱟᱦᱟᱱᱟᱜ ᱵᱟᱹᱲᱤᱡ ᱤᱧ ᱠᱟᱹᱢᱤ ᱟᱠᱟᱫ, ᱮᱱᱠᱷᱟᱱ ᱫᱚ ᱤᱠᱟᱹᱧ ᱠᱷᱚᱡᱚᱜᱼᱟ᱾ ᱫᱷᱚᱨᱚ ᱵᱷᱩᱞ ᱦᱚᱸ ᱵᱟᱹᱧ ᱵᱷᱩᱞ ᱟᱠᱟᱫ, ᱟᱯᱮ ᱫᱷᱚᱨᱚ ᱯᱮ ᱞᱟᱹᱭᱮᱜᱼᱟ ᱵᱷᱩᱞ ᱟᱠᱟᱫ ᱟᱹᱧ, ᱮᱱᱠᱷᱟᱱ ᱫᱚ ᱤᱠᱟᱹ ᱢᱚᱱᱮ ᱠᱷᱚᱱᱤᱧ ᱠᱷᱚᱡᱚᱜᱼᱟ᱾ ᱪᱮᱫᱟᱜ ᱥᱮ ᱟᱯᱮ ᱤᱧ ᱯᱮ ᱟᱹᱲᱤᱥᱟᱹᱧ ᱠᱟᱱᱟ, ᱚᱱᱟ ᱠᱷᱚᱱ ᱫᱩᱠ ᱡᱤᱱᱤᱥ ᱪᱮᱫ ᱦᱚᱸ ᱵᱟᱝ ᱠᱟᱱᱟ᱾ ᱟᱨ ᱢᱤᱫᱴᱟᱝ ᱜᱟᱞᱟᱛ ᱱᱚᱡᱚᱨ ᱛᱮᱯᱮ ᱧᱮᱞᱤᱧ ᱠᱟᱱᱟ ᱠᱤ ᱵᱟᱝᱟ ᱟᱢ ᱫᱚ ᱵᱷᱩᱞ ᱠᱟᱹᱢᱤᱢ ᱠᱟᱹᱢᱤ ᱟᱠᱟᱫᱼᱟ᱾ ᱛᱚ ᱱᱮᱠᱥᱴ ᱴᱟᱭᱤᱢ ᱤᱧ ᱡᱟᱦᱟᱱᱟᱜ ᱜᱩᱨᱩ ᱜᱚᱢᱠᱮ ᱛᱟᱹᱠᱤᱱᱟᱜ ᱥᱴᱮᱪᱩ ᱥᱩᱨ ᱜᱮ ᱵᱟᱹᱧ ᱥᱮᱱᱚᱜᱼᱟ᱾ ᱛᱚ ᱚᱠᱟᱨᱮ ᱟᱨ ᱫᱷᱚᱨᱚ ᱱᱚᱝᱠᱟ ᱡᱤᱱᱤᱥ ᱦᱤᱡᱩᱜᱼᱟ, ᱡᱟᱦᱟᱱᱟᱜ ᱜᱮ ᱟᱯᱮ ᱯᱮ ᱠᱚᱢᱮᱱᱴᱟ ᱠᱤ ᱵᱟᱝᱟ ᱵᱮᱥ ᱠᱟᱹᱢᱤ ᱵᱟᱠᱷᱨᱟᱧ ᱥᱮᱱ ᱞᱮᱱᱟ ᱟᱨ ᱠᱷᱟᱨᱟᱯ ᱡᱤᱱᱤᱥ ᱦᱩᱭᱮᱱᱟ ᱤᱧ ᱥᱟᱶ, ᱛᱚ ᱢᱤᱫᱴᱟᱝ ᱤᱪᱪᱷᱟᱹ ᱵᱟᱝ ᱛᱟᱦᱮᱱᱟ ᱠᱤ ᱤᱪᱪᱷᱟᱹ ᱨᱟᱹᱯᱩᱫᱚᱜᱼᱟ ᱠᱤ ᱡᱟᱦᱟᱱᱟᱜ ᱵᱮᱥ ᱠᱟᱹᱢᱤ ᱵᱟᱠᱷᱨᱟ᱾ ᱪᱮᱫᱟᱜ ᱥᱮ ᱤᱧ ᱨᱮᱱ ᱡᱟᱦᱟᱸ ᱡᱚᱴᱟᱣ ᱢᱮᱱᱟᱜ ᱠᱚᱣᱟ ᱟᱥᱟᱢ ᱠᱷᱚᱱ ᱦᱚᱦᱚ ᱠᱟᱛᱮ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱦᱤᱞᱳᱜ ᱤᱧ ᱵᱷᱟᱹᱵᱤ ᱠᱮᱜ ᱟᱹᱧ ᱡᱮ ᱱᱚᱰᱮ ᱦᱤᱡᱩᱜ ᱢᱟᱹᱠᱤᱱ, ᱱᱚᱰᱮᱱᱟᱜ ᱠᱟᱞᱪᱟᱨ ᱠᱚ ᱧᱮᱞ ᱢᱟ᱾ ᱛᱚ ᱤᱧ ᱵᱷᱟᱹᱜᱤ ᱠᱟᱹᱢᱤ ᱵᱟᱠᱷᱨᱟᱧ ᱴᱨᱟᱭ ᱞᱮᱜᱼᱟ, ᱵᱟᱴ ᱚᱸᱰᱮ ᱦᱚᱸ ᱜᱟᱞᱟᱛ ᱦᱩᱭᱮᱱᱟ ᱤᱧ ᱥᱟᱞᱟᱜ᱾ ᱛᱚ ᱚᱱᱟ ᱟᱯᱮᱭᱟᱜ ᱦᱚᱸ ᱵᱷᱩᱞ ᱵᱟᱹᱧ ᱫᱚᱥᱮᱜᱼᱟ, ᱪᱮᱫᱟᱜ ᱥᱮ ᱟᱯᱮ ᱚᱱᱟ ᱵᱷᱤᱰᱤᱭᱳ ᱵᱟᱯᱮ ᱧᱮᱞ ᱠᱟᱜᱼᱟ, ᱵᱟᱴ ᱱᱚᱣᱟ ᱵᱷᱤᱰᱤᱭᱳ ᱠᱞᱤᱯ ᱧᱮᱞ ᱯᱮ, ᱮᱱᱠᱷᱟᱱ ᱯᱮ ᱴᱷᱤᱠᱟᱹ ᱧᱟᱢᱟ᱾ ᱟᱨ ᱥᱮᱠᱮᱱᱰ ᱡᱤᱱᱤᱥ ᱦᱩᱭᱮᱱᱟ, ᱡᱟᱦᱟᱸ ᱞᱮᱠᱟ ᱱᱟᱜᱟᱞᱮᱱᱰ ᱨᱮ ᱢᱤᱫ ᱫᱷᱟᱣ ᱤᱧ ᱥᱮᱱ ᱞᱮᱱᱟ᱾ ᱱᱟᱜᱟᱞᱮᱱᱰ ᱨᱮ ᱚᱸᱰᱮ ᱢᱤᱫ ᱦᱚᱲ ᱤᱧᱤᱧ ᱥᱩᱢᱡᱷᱟᱹᱣᱮ ᱠᱟᱱᱟ ᱠᱤ ᱡᱩᱫᱤ ᱚᱸᱰᱮ ᱤᱧᱤᱧ ᱥᱩᱢᱡᱷᱟᱹᱣᱮᱭᱟ ᱠᱤ ᱤᱧ ᱫᱚ ᱥᱟᱱᱛᱟᱲ ᱠᱟᱹᱱᱟᱹᱧ, ᱤᱧ ᱟᱫᱟᱨ ᱠᱟᱥᱴ ᱠᱩᱲᱤ ᱥᱟᱶ ᱤᱧ ᱵᱟᱯᱞᱟ ᱫᱟᱲᱮᱭᱟᱜᱼᱟ ᱥᱮ ᱵᱟᱝᱟ, ᱥᱟᱱᱛᱟᱲ ᱪᱮᱫ ᱠᱟᱱᱟ ᱚᱞᱢᱳᱥᱴ ᱦᱚᱲ ᱵᱟᱠᱚ ᱵᱟᱲᱟᱭᱟ᱾ ᱛᱚ ᱪᱮᱫᱟᱜ ᱥᱮ ᱩᱱᱤ ᱫᱚ ᱟᱫᱟᱨ ᱠᱟᱥᱴ ᱠᱚᱲᱟ ᱠᱟᱱ ᱛᱟᱦᱮᱱᱟ᱾ ᱛᱚ ᱚᱸᱰᱮ ᱤᱧ ᱩᱱᱤ ᱵᱟᱲᱟᱭ ᱦᱚᱪᱚ ᱵᱟᱠᱷᱨᱟᱧ, ᱥᱩᱢᱡᱷᱟᱹᱣ ᱦᱚᱪᱚ ᱵᱟᱠᱷᱨᱟᱧ ᱠᱩᱞᱤ ᱠᱮᱫᱮᱭᱟ, ᱮᱠᱡᱟᱢᱯᱚᱞ ᱤᱧ ᱮᱢᱟᱫᱮᱭᱟ, ᱫᱷᱚᱨᱚ ᱤᱧ ᱦᱤᱱᱫᱩ ᱠᱟᱹᱱᱟᱹᱧ ᱟᱨ ᱢᱤᱫ ᱦᱚᱲ ᱢᱩᱥᱚᱞᱢᱟᱱ ᱦᱩᱭᱮᱱ, ᱡᱟᱦᱟᱸ ᱜᱮ ᱩᱱᱤ ᱥᱟᱶ और मतलब अगर देखो कि जैसे मैं हिंदू हूँ और मैं एक ट्राइब हूँ, तो कभी कभी ऐसा होता है कि एक ट्राइबल लड़की मुस्लिम से या किसी से भी शादी कर लेता है, तो ऐसा होता है यहाँ पे? यहाँ पे भी ऐसा होता है, कुछ लोग हिंदू से भी शादी कर लेते हैं, तो उसके मुस्लिम लिए से भी शादी कर लेते हैं। कोई रिस्ट्रिक्शन वगैरह नहीं है क्रिश्चियन। ᱵᱟᱯᱞᱟ ᱜᱟᱱᱚᱜᱼᱟ ᱠᱤ ᱱᱚᱰᱮ? ᱛᱚ ᱚᱱᱟ ᱡᱤᱱᱤᱥ ᱜᱮ ᱦᱚᱲ ᱠᱚ ᱥᱟᱵ ᱠᱮᱫᱟ, ᱵᱟᱝ ᱟᱢ ᱫᱚ ᱦᱤᱱᱫᱩᱢ ᱞᱟᱹᱭᱟᱹᱧᱟ᱾ ᱤᱧ ᱫᱚ ᱦᱤᱱᱫᱩ ᱫᱚ ᱵᱟᱹᱧ ᱞᱟᱹᱭᱚᱜ ᱠᱟᱱᱟ, ᱚᱸᱰᱮ ᱫᱚ ᱮᱠᱡᱟᱢᱯᱚᱞ ᱤᱧ ᱮᱢᱟ ᱠᱚ ᱠᱟᱱᱟ᱾ ᱛᱚ ᱱᱚᱣᱟ ᱠᱚ ᱠᱟᱹᱴᱤᱡ ᱠᱟᱹᱴᱤᱡ ᱡᱤᱱᱤᱥ ᱢᱤᱥᱴᱮᱠ ᱛᱟᱦᱮᱱ ᱠᱟᱱᱟ, ᱡᱟᱦᱟᱸ ᱠᱤ ᱟᱵᱚ ᱛᱟᱞᱟᱨᱮ ᱜᱮᱯᱥ ᱛᱟᱦᱮᱱ ᱠᱟᱱᱟ ᱥᱩᱢᱡᱷᱟᱹᱜ ᱨᱮᱭᱟᱜ, ᱵᱟᱭ ᱢᱤᱥᱴᱮᱠᱟᱞᱤ, ᱚᱱᱟ ᱠᱷᱟᱹᱛᱤᱨ ᱟᱯᱮ ᱢᱚᱱᱮ ᱨᱮ ᱟᱹᱲᱤᱥ ᱯᱮ ᱫᱚᱦᱚᱭᱮᱫᱼᱟ᱾ ᱛᱚ ᱟᱥᱟᱭᱮᱫ ᱟᱹᱧ ᱦᱤᱡᱩᱜ ᱠᱟᱱ ᱴᱟᱭᱤᱢ ᱨᱮ ᱟᱹᱲᱤᱥ ᱠᱚ ᱵᱟᱯᱮ ᱫᱚᱦᱚᱭᱟ᱾ ᱟᱨ ᱢᱤᱫᱴᱟᱝ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱠᱤ ᱟᱹᱰᱤᱜᱟᱱ ᱦᱚᱲ ᱱᱤᱭᱟᱹ ᱛᱟᱞᱟᱨᱮ ᱠᱚ ᱢᱤᱛᱟᱹᱧ ᱠᱟᱱ ᱛᱟᱦᱮᱸᱫ ᱠᱤ ᱟᱢ ᱫᱚ ᱥᱟᱱᱛᱟᱲ ᱦᱚᱲ ᱵᱚᱠᱟ ᱵᱮᱱᱟᱣ ᱠᱟᱛᱮ ᱯᱩᱭᱥᱟᱹᱢ ᱪᱷᱟᱠᱟᱣᱮᱫᱼᱟ ᱤᱭᱩᱴᱩᱵᱽ ᱠᱷᱚᱱ, ᱥᱳᱥᱟᱭᱴᱤ ᱵᱟᱠᱷᱨᱟ ᱪᱮᱫ ᱦᱚᱸ ᱵᱟᱢ ᱪᱤᱠᱟᱹᱭᱮᱫᱼᱟ, ᱠᱷᱟᱹᱞᱤ ᱞᱟᱹᱭᱩᱜ ᱠᱟᱱᱟᱢ᱾ ᱛᱚ ᱧᱮᱞ ᱯᱮ, ᱤᱧ ᱡᱩᱫᱤ ᱱᱚᱝᱠᱟ ᱯᱮ ᱢᱚᱱᱮᱭᱮᱫᱼᱟ ᱠᱤ ᱤᱧ ᱯᱩᱭᱥᱟᱹᱧ ᱪᱷᱟᱠᱟᱣᱮᱫᱼᱟ, ᱥᱟᱱᱛᱟᱲ ᱦᱚᱲ ᱵᱚᱠᱟᱧ ᱵᱮᱱᱟᱣᱮᱫᱼᱟ, ᱱᱚᱣᱟ ᱫᱚ ᱟᱯᱮᱭᱟᱜ ᱵᱷᱩᱞ ᱩᱭᱦᱟᱹᱨ ᱠᱟᱱᱟ᱾ ᱪᱮᱫᱟᱜ ᱥᱮ ᱥᱟᱱᱛᱟᱲ ᱨᱮᱫᱚ ᱡᱟᱦᱟᱸᱭ ᱞᱟᱹᱭᱮᱫᱼᱟ ᱠᱤ ᱥᱟᱱᱛᱟᱲ ᱦᱚᱲ ᱫᱚᱠᱚ ᱵᱚᱠᱟ ᱜᱮᱭᱟ, ᱟᱹᱛᱩ ᱫᱤᱥᱚᱢ ᱨᱮᱠᱚ ᱛᱟᱦᱮᱱᱟ, ᱡᱟᱦᱟᱸᱭ ᱵᱷᱤᱰᱤᱭᱳ ᱨᱮ ᱞᱟᱹᱭ ᱟᱠᱟᱫᱼᱟ, ᱮᱠᱡᱮᱠᱴᱞᱤ ᱩᱱᱤ ᱪᱮᱫ ᱞᱟᱹᱭ ᱥᱟᱱᱟᱭᱮ ᱠᱟᱱᱟ ᱵᱟᱹᱧ ᱵᱟᱲᱟᱭᱟ, ᱵᱟᱴ ᱥᱟᱱᱛᱟᱲ ᱦᱚᱲ ᱫᱚ ᱡᱚᱛᱚ ᱫᱚ ᱵᱟᱠᱚ ᱵᱚᱠᱟᱭᱟ ᱠᱤ ᱚᱞᱢᱳᱥᱴ ᱦᱚᱲ ᱩᱱᱟᱹᱜ ᱦᱚᱸ ᱵᱟᱠᱚ ᱵᱚᱠᱟ ᱵᱟᱹᱱᱩᱜ ᱠᱚᱣᱟ ᱡᱟᱦᱟᱸᱭ ᱫᱚ ᱤᱧᱟᱹᱜ ᱵᱷᱤᱰᱤᱭᱳ ᱨᱮᱭᱟᱜ ᱵᱷᱮᱞᱩ ᱵᱟᱠᱚ ᱵᱩᱡᱷᱟᱹᱣ ᱧᱟᱢᱟ᱾ ᱤᱧᱟᱹᱜ ᱵᱷᱤᱰᱤᱭᱳ ᱚᱞ ᱯᱟᱲᱦᱟᱣ ᱦᱚᱲ ᱠᱚ ᱧᱮᱞᱮᱫᱼᱟ, ᱮᱡᱩᱠᱮᱴᱮᱰ ᱦᱚᱲ ᱠᱚ ᱧᱮᱞᱮᱫᱼᱟ, ᱡᱟᱦᱟᱸᱭ ᱢᱚᱛᱞᱚᱵ ᱵᱷᱟᱹᱜᱤ ᱯᱚᱡᱤᱥᱚᱱ ᱨᱮ ᱵᱷᱟᱹᱜᱤ ᱤᱧᱡᱤᱱᱤᱭᱟᱨ ᱠᱚ ᱢᱮᱱᱟᱜ ᱠᱚᱣᱟ, ᱟᱹᱰᱤ ᱢᱟᱨᱟᱝ ᱢᱟᱨᱟᱝ ᱯᱳᱥᱴ ᱨᱮ ᱢᱮᱱᱟᱜ ᱠᱚᱣᱟ, ᱡᱟᱦᱟᱸᱭ ᱠᱚ ᱵᱷᱤᱰᱤᱭᱳ ᱠᱚ ᱧᱮᱞᱮᱫᱼᱟ ᱟᱨ ᱤᱧ ᱥᱚᱱᱢᱟᱱ ᱠᱚ ᱤᱢᱟᱹᱧ ᱠᱟᱱᱟ ᱟᱨ ᱥᱟᱡᱮᱥᱚᱱ ᱠᱚ ᱤᱢᱟᱹᱧ ᱠᱟᱱᱟ ᱩᱱᱠᱩ ᱦᱚᱸ ᱠᱤ ᱵᱟᱹᱵᱩ ᱱᱚᱣᱟ ᱡᱤᱱᱤᱥ ᱠᱚᱨᱟᱣ ᱢᱮ, ᱱᱚᱣᱟ ᱡᱤᱱᱤᱥ᱾ ᱟᱨ ᱚᱠᱚᱭ ᱮᱠᱪᱩᱭᱮᱞ ᱨᱮ ᱵᱚᱠᱟ ᱜᱮᱭᱟ, ᱡᱟᱦᱟᱸᱭ ᱦᱚᱲ ᱵᱚᱠᱟᱭ ᱢᱮᱛᱟ ᱠᱚ ᱠᱟᱱᱟ, ᱤᱧᱮ ᱢᱤᱛᱟᱹᱧ ᱠᱟᱱᱟ, ᱤᱧᱟᱹᱜ ᱵᱤᱨᱳᱫᱷ ᱛᱮ ᱨᱚᱲ ᱠᱟᱱᱟᱭ, ᱮᱠᱪᱩᱭᱮᱞᱤ ᱵᱚᱠᱟ ᱫᱚ ᱩᱱᱤ ᱠᱟᱱᱟ᱾ ᱛᱤᱥ ᱦᱚᱸ ᱤᱧ ᱫᱚ ᱥᱟᱡᱮᱥᱚᱱ ᱵᱟᱠᱚ ᱮᱢ ᱫᱟᱲᱮᱭᱟᱹᱧᱟ, ᱵᱟᱴ ᱠᱷᱟᱹᱞᱤ ᱤᱧ ᱠᱷᱤᱞᱟᱯ ᱜᱮᱠᱚ ᱨᱚᱲᱟ᱾ ᱟᱨ ᱡᱚᱛᱚ ᱠᱷᱚᱱ ᱢᱟᱨᱟᱝ ᱡᱤᱱᱤᱥ ᱡᱟᱦᱟᱸ ᱠᱚ ᱞᱟᱹᱭᱟ ᱠᱤ ᱟᱢ ᱫᱚ ᱯᱩᱭᱥᱟᱹ ᱵᱟᱠᱷᱨᱟᱢ ᱠᱟᱹᱢᱤ ᱠᱟᱱᱟ, ᱦᱮᱸ, ᱤᱧ ᱤᱭᱩᱴᱩᱵᱽ ᱨᱮ ᱡᱟᱦᱟᱸ ᱛᱤᱱᱟᱹᱜ ᱤᱧ ᱢᱮᱦᱱᱚᱛᱮᱜᱼᱟ, ᱡᱟᱦᱟᱸ ᱛᱤᱱᱟᱹᱜ ᱵᱷᱤᱰᱤᱭᱳᱧ ᱯᱚᱠᱟᱭᱟ, ᱚᱱᱟ ᱠᱷᱚᱱ ᱡᱟᱦᱟᱸ ᱛᱤᱱᱟᱹᱜ ᱨᱮᱵᱷᱮᱱᱤᱭᱩ ᱡᱮᱱᱟᱨᱮᱴᱚᱜ ᱠᱟᱱᱟ, ᱚᱱᱟ ᱫᱚ ᱤᱧᱟᱹᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱮᱠᱥᱴᱨᱟ, ᱤᱧ ᱛᱤᱥ ᱦᱚᱸ ᱵᱟᱯᱮ ᱧᱮᱞ ᱠᱟᱹᱧᱟ ᱡᱮ ᱟᱯᱞᱤᱠᱮᱥᱚᱱ ᱯᱨᱚᱢᱳᱥᱚᱱ᱾ ᱤᱧ ᱫᱚ ᱥᱟᱹᱨᱤ ᱠᱟᱛᱷᱟ ᱯᱩᱭᱥᱟᱹ ᱨᱮᱭᱟᱜ ᱪᱷᱟᱠᱟᱣ ᱨᱮᱭᱟᱜ ᱠᱟᱛᱷᱟ ᱛᱟᱦᱮᱸ ᱠᱚᱜᱼᱟ, ᱮᱱᱠᱷᱟᱱ ᱟᱹᱰᱤ ᱰᱷᱮᱨ ᱯᱩᱭᱥᱟᱹᱧ ᱪᱷᱟᱠᱟᱣ ᱠᱮᱭᱟ᱾ ᱪᱮᱫᱟᱜ ᱥᱮ ᱛᱮᱦᱮᱧ ᱫᱷᱟᱹᱵᱤᱡ ᱤᱧ ᱴᱷᱮᱱ ᱡᱟᱦᱟᱸ ᱛᱤᱱᱟᱹᱜ ᱥᱯᱚᱱᱥᱚᱨᱥᱤᱯ ᱦᱮᱡ ᱟᱠᱟᱱᱟ ᱜᱮᱢᱤᱝ ᱟᱯᱞᱤᱠᱮᱥᱚᱱ ᱨᱮᱭᱟᱜ, ᱢᱤᱫᱴᱟᱝ ᱵᱷᱤᱰᱤᱭᱳ ᱥᱯᱚᱱᱥᱚᱨᱥᱤᱯ ᱵᱟᱠᱷᱨᱟ 11,000 ᱠᱷᱚᱱ 15,000 ᱴᱟᱠᱟ ᱰᱤᱢᱟᱱᱰ, ᱢᱚᱛᱞᱚᱵ ᱮᱢᱚᱜ ᱵᱟᱠᱷᱨᱟ ᱠᱚ ᱰᱤᱢᱟᱱᱰ ᱞᱮᱜᱼᱟ, ᱟᱢ ᱵᱷᱤᱰᱤᱭᱳ ᱵᱮᱱᱟᱣ ᱢᱮᱜᱮ᱾ ᱠᱤᱪᱷᱩ ᱜᱟᱱ ᱯᱨᱚᱰᱟᱠᱴ ᱢᱮᱱᱟᱜᱼᱟ, ᱠᱤᱪᱷᱩ ᱜᱟᱱ ᱤᱱᱥᱴᱟᱜᱨᱟᱢ ᱨᱮᱭᱟᱜ ᱦᱚᱸ, ᱥᱠᱨᱤᱱᱥᱚᱴ ᱤᱧ ᱥᱮᱭᱟᱨ ᱟᱯᱮ ᱠᱟᱱᱟ, ᱤᱱᱥᱴᱟᱜᱨᱟᱢ ᱨᱮᱭᱟᱜ ᱦᱚᱸ ᱠᱤᱪᱷᱩ ᱜᱟᱱ ᱥᱯᱚᱱᱥᱚᱨᱥᱤᱯ ᱦᱮᱡ ᱞᱮᱱᱟ᱾ ᱡᱩᱫᱤ ᱤᱧ ᱢᱤᱫᱴᱟᱝ ᱵᱷᱤᱰᱤᱭᱳ ᱨᱮ 15,000 ᱴᱟᱠᱟ ᱚᱱᱞᱤ ᱥᱯᱚᱱᱥᱚᱨᱥᱤᱯ ᱠᱟᱛᱮ ᱦᱩᱱᱟᱹᱝ ᱤᱧ ᱤᱱᱠᱟᱢ ᱠᱮᱭᱟ, ᱛᱚ ᱢᱟᱱᱛᱷᱞᱤ ᱫᱷᱚᱨᱚ ᱯᱩᱱᱭᱟᱹ, 20 ᱵᱷᱤᱰᱤᱭᱳ ᱢᱟᱧ ᱟᱯᱞᱳᱰᱮᱜᱼᱟ, ᱯᱩᱱᱭᱟᱹ ᱢᱚᱬᱮ ᱜᱚᱴᱟᱝ ᱵᱷᱤᱰᱤᱭᱳ ᱨᱤᱧ ᱟᱯᱞᱳᱰ ᱠᱮ ᱨᱮᱦᱚᱸ ᱵᱷᱟᱹᱭ 5-6 ᱞᱟᱠᱷ, 7 ᱞᱟᱠᱷ ᱨᱩᱯᱤᱭᱟ ᱢᱟ, ᱦᱳᱭ, 50-60 ᱦᱟᱡᱟᱨ ᱴᱟᱠᱟ ᱢᱟ ᱦᱩᱭ ᱠᱚᱜᱼᱟ ᱛᱤᱧ᱾ ᱛᱚ ᱤᱧ ᱫᱚ ᱯᱩᱭᱥᱟᱹ ᱫᱚ ᱮᱠᱥᱴᱨᱟ ᱞᱩᱵᱷᱚ ᱛᱤᱧ ᱵᱟᱹᱱᱩᱜ ᱟᱹᱱᱤᱡ᱾ ᱤᱧ ᱡᱟᱦᱟᱸ ᱛᱤᱱᱟᱹᱜ ᱤᱧ ᱢᱮᱦᱱᱚᱛᱮᱜᱼᱟ, ᱤᱭᱩᱴᱩᱵᱽ ᱠᱷᱚᱱ ᱡᱮᱱᱟᱨᱮᱴᱚᱜ ᱠᱟᱱᱟ ᱭᱟ ᱤᱭᱩᱴᱩᱵᱽ ᱠᱷᱚᱱᱤᱧ ᱤᱱᱠᱟᱢᱮᱜᱼᱟ, ᱤᱱᱟᱹᱜ ᱜᱮᱭᱟ᱾ ᱤᱧ ᱡᱚᱛᱚ ᱯᱩᱭᱥᱟᱹ ᱪᱷᱟᱠᱟᱣ ᱨᱮᱭᱟᱜ ᱛᱟᱦᱮᱸ ᱠᱚᱜᱼᱟ, ᱡᱚᱛᱚ ᱯᱷᱮᱠ ᱟᱯᱞᱤᱠᱮᱥᱚᱱ ᱦᱩᱭᱮᱱ, ᱜᱮᱢᱤᱝ ᱟᱯᱞᱤᱠᱮᱥᱚᱱ ᱦᱩᱭᱮᱱ, ᱡᱚᱛᱚ ᱦᱩᱱᱟᱹᱝ ᱤᱧ ᱯᱨᱚᱢᱳᱥᱚᱱ ᱠᱮᱭᱟ᱾ ᱛᱚ ᱱᱤᱱᱟᱹᱜ ᱟᱯᱮ ᱴᱷᱤᱠᱟᱹᱭ ᱯᱮ, ᱡᱩᱫᱤ ᱯᱩᱭᱥᱟᱹ ᱜᱮ ᱩᱱᱟᱹᱜ ᱦᱩᱱᱟᱹᱝ ᱤᱧ ᱫᱩᱞᱟᱹᱲᱟᱜᱼᱟ, ᱛᱚᱵᱮ ᱠᱷᱟᱱ ᱤᱧ ᱫᱚ ᱪᱮᱫᱟᱜ ᱱᱚᱣᱟ ᱯᱨᱚᱢᱳᱥᱚᱱ ᱠᱚᱫᱚ ᱵᱟᱹᱧ ᱠᱚᱨᱟᱣᱮᱜᱼᱟ? ᱯᱨᱚᱰᱟᱠᱴ ᱦᱚᱸ ᱢᱤᱫᱴᱟᱝ ᱢᱤᱫᱴᱟᱝ ᱦᱮᱡ ᱟᱠᱟᱱᱟ, ᱱᱤᱛᱚᱝ ᱫᱷᱟᱹᱵᱤᱡ ᱵᱟᱹᱧ ᱠᱚᱨᱟᱣ ᱟᱠᱟᱫ, ᱫᱤᱱ ᱠᱚ ᱢᱮᱥᱮᱡᱽ ᱟᱹᱧ ᱠᱟᱱᱟ᱾ ᱟᱨ ᱢᱤᱫᱴᱟᱝ ᱡᱤᱱᱤᱥ ᱦᱩᱭᱮᱱᱟ, ᱡᱩᱫᱤ ᱤᱧ ᱦᱩᱱᱟᱹᱝ ᱛᱮᱦᱮᱧᱟᱜ ᱰᱮᱴ ᱨᱮ ᱦᱤᱱᱫᱤ ᱛᱮ ᱦᱩᱱᱟᱹᱝ ᱵᱞᱚᱜᱤᱝ ᱤᱧ ᱠᱚᱨᱟᱣ ᱠᱮᱫ ᱥᱟᱱᱛᱟᱲ ᱦᱩᱭ ᱠᱟᱛᱮ, ᱛᱚᱵᱮ ᱠᱷᱟᱱ ᱟᱯᱮ ᱡᱚᱛᱚ ᱦᱚᱲ ᱦᱩᱱᱟᱹᱝ ᱤᱧ ᱠᱷᱤᱞᱟᱯ ᱯᱮ ᱨᱚᱲ ᱠᱮᱭᱟ ᱱᱚᱣᱟ ᱠᱤ ᱟᱢ ᱫᱚ ᱥᱟᱱᱛᱟᱲ ᱦᱩᱭ ᱠᱟᱛᱮ ᱦᱤᱱᱫᱤ ᱛᱮᱢ ᱵᱷᱤᱰᱤᱭᱳᱢ ᱵᱮᱱᱟᱣᱮᱫᱼᱟ, ᱦᱤᱱᱫᱤ ᱛᱮᱢ ᱨᱚᱲ ᱠᱟᱱᱟ ᱟᱨ ᱦᱤᱱᱫᱤ ᱛᱮᱢ ᱨᱚᱲ ᱠᱟᱱᱟ ᱟᱨ ᱥᱟᱱᱛᱟᱲ ᱫᱚ ᱵᱟᱢ ᱠᱩᱥᱤᱭᱟᱜ ᱠᱟᱱᱟ, ᱥᱟᱱᱛᱟᱲ ᱥᱳᱥᱟᱭᱴᱤ ᱵᱟᱢ ᱥᱟᱯᱳᱨᱴᱟᱜ ᱠᱟᱱᱟ᱾ ᱟᱨ ᱛᱮᱦᱮᱧ ᱡᱚᱠᱷᱚᱱ ᱥᱟᱱᱛᱟᱲ ᱛᱮ ᱤᱧ ᱵᱷᱤᱰᱤᱭᱳᱧ ᱵᱮᱱᱟᱣᱮᱫᱼᱟ, ᱥᱟᱱᱛᱟᱲ ᱦᱚᱲᱤᱧ ᱥᱟᱯᱳᱨᱴᱮᱫ ᱠᱚᱣᱟ, ᱥᱟᱱᱛᱟᱲ ᱠᱟᱞᱪᱟᱨ ᱤᱧ ᱨᱤᱯᱨᱮᱡᱮᱱᱴᱮᱜᱼᱟ, ᱛᱚ ᱩᱱᱠᱩ ᱦᱚᱲ ᱜᱮ ᱤᱧ ᱠᱚ ᱨᱚᱲᱟᱹᱧ ᱠᱟᱱᱟ ᱪᱮᱫ, ᱵᱟᱝᱟ ᱟᱢ ᱫᱚ ᱥᱟᱱᱛᱟᱲ ᱵᱟᱠᱷᱨᱟ ᱪᱮᱫ ᱮᱢ ᱪᱮᱠᱟᱭᱮᱫᱼᱟ? ᱪᱮᱫ ᱢᱚᱛᱞᱚᱵ ᱩᱱᱟᱹᱜ ᱰᱷᱮᱨ ᱨᱚᱲ᱾ ᱛᱚ ᱠᱟᱛᱷᱟ ᱦᱩᱭᱱᱟ ᱚᱱᱮ ᱚᱱᱟ ᱠᱤ ᱤᱧ ᱛᱮᱦᱮᱧ ᱥᱟᱱᱛᱟᱲ ᱛᱮ ᱵᱷᱤᱰᱤᱭᱳᱧ ᱵᱮᱱᱟᱣᱮᱫᱼᱟ, ᱱᱚᱣᱟ ᱠᱤ ᱵᱟᱹᱲᱤᱡ ᱤᱧ ᱠᱟᱹᱢᱤᱭᱮᱫᱼᱟ? ᱵᱟᱝᱟ᱾ ᱛᱚ ᱛᱚᱨᱚ ᱛᱮᱦᱮᱧ ᱩᱱᱤ ᱦᱤᱱᱫᱤ ᱛᱮ ᱵᱷᱤᱰᱤᱭᱳᱧ ᱵᱮᱱᱟᱣ ᱠᱮᱫᱼᱟ, ᱮᱱᱠᱷᱟᱱ ᱡᱩᱫᱤ ᱦᱤᱱᱫᱤ ᱛᱮ ᱵᱷᱤᱰᱤᱭᱳᱧ ᱵᱮᱱᱟᱣ ᱠᱮᱫᱼᱟ, ᱚᱱᱟ ᱫᱚ ᱵᱟᱹᱲᱤᱡ ᱜᱮᱭᱟ, ᱥᱳᱥᱟᱭᱴᱤ ᱵᱟᱹᱧ ᱥᱟᱯᱳᱨᱴᱮᱜᱼᱟ᱾ ᱟᱨ ᱡᱩᱫᱤ ᱛᱮᱦᱮᱧᱤᱧ ᱥᱟᱯᱳᱨᱴᱮᱜᱼᱟ, ᱮᱱᱠᱷᱟᱱ ᱮᱱᱛᱮ ᱨᱮᱦᱚᱸ ᱵᱟᱹᱲᱤᱡ ᱜᱮᱭᱟ᱾ ᱛᱚ ᱟᱥᱟᱭᱮᱫᱟᱹᱧ ᱟᱯᱮ ᱡᱚᱛᱚ ᱦᱚᱲ ᱱᱚᱣᱟ ᱡᱟᱦᱟᱸ ᱠᱟᱛᱷᱟ ᱢᱮᱱᱟᱜᱼᱟ, ᱱᱚᱣᱟ ᱨᱮ ᱵᱷᱟᱹᱜᱤ ᱫᱤᱥᱟᱹ ᱯᱮ ᱟᱨ ᱵᱷᱟᱹᱜᱤ ᱵᱤᱪᱟᱹᱨ ᱯᱮ ᱫᱚᱦᱚᱭᱟ᱾ ᱟᱨ ᱡᱟᱦᱟᱸ ᱯᱩᱭᱥᱟᱹ ᱨᱮᱭᱟᱜ ᱠᱟᱛᱷᱟ ᱢᱮᱱᱟᱜᱼᱟ, ᱡᱟᱦᱟᱸᱭ ᱠᱚᱠᱚ ᱨᱚᱲᱮᱫᱼᱟ ᱯᱩᱭᱥᱟᱹᱢ ᱪᱷᱟᱠᱟᱣᱮᱫᱼᱟ, ᱵᱟᱹᱵᱩ, ᱯᱩᱭᱥᱟᱹ ᱫᱚ ᱟᱯᱮ ᱯᱮ ᱪᱷᱟᱠᱟᱣᱮᱫᱼᱟ ᱚᱲᱟᱜ ᱨᱮ ᱫᱩᱲᱩᱵ ᱠᱟᱛᱮ, ᱟᱨ ᱤᱧ ᱫᱚ ᱤᱧᱟᱹᱜ ᱢᱮᱦᱱᱚᱛ ᱨᱮᱭᱟᱜ ᱠᱩᱲᱟᱹᱭᱤᱧ ᱧᱟᱢᱮᱫᱼᱟ᱾ ᱟᱨ ᱛᱤᱥ ᱫᱷᱚᱨᱚ ᱴᱟᱭᱤᱢ ᱦᱮᱡ ᱮᱱᱟ, ᱛᱤᱥ ᱫᱷᱚᱨᱚ ᱥᱟᱹᱨᱤ ᱛᱮᱜᱮ ᱱᱚᱣᱟ ᱡᱤᱱᱤᱥ ᱠᱚ ᱢᱮᱱᱟ ᱠᱤ ᱟᱢ ᱫᱚ ᱯᱩᱭᱥᱟᱹ ᱵᱟᱠᱷᱨᱟ ᱥᱩᱫᱷᱩ ᱜᱮᱢ ᱠᱟᱹᱢᱤ ᱠᱟᱱᱟ, ᱮᱱᱠᱷᱟᱱ ᱫᱚ ᱤᱧ ᱥᱟᱱᱛᱟᱲ ᱪᱮᱱᱮᱞ ᱛᱤᱧᱤᱧ ᱵᱚᱱᱫᱚᱭᱟ᱾ ᱤᱧ ᱟᱯᱱᱟᱨ ᱡᱚᱵ ᱤᱧ ᱠᱚᱨᱟᱣᱟ, ᱢᱟᱲᱟᱝ ᱦᱚᱸ ᱯᱩᱭᱥᱟᱹᱧ ᱤᱱᱠᱟᱢᱟ, ᱤᱧ ᱴᱷᱮᱱ ᱫᱚ ᱚᱯᱚᱨᱪᱩᱱᱤᱴᱤ ᱭᱟ ᱯᱞᱟᱱ ᱥᱮ ᱤᱧ ᱠᱟᱹᱢᱤ ᱨᱮᱭᱟᱜ ᱠᱳᱱᱳ ᱠᱟᱹᱢᱤ ᱵᱟᱹᱱᱩᱜ, ᱠᱚᱢ ᱵᱟᱹᱱᱩᱜ ᱟᱹᱱᱤᱡ, ᱵᱟᱴ ᱤᱧ ᱫᱚ ᱴᱨᱟᱵᱷᱮᱞ ᱫᱩᱧ ᱴᱨᱟᱵᱷᱮᱞ ᱜᱮᱭᱟ᱾ ᱟᱨ ᱵᱟᱝᱠᱷᱟᱱ ᱦᱤᱱᱫᱤ ᱪᱮᱱᱮᱞ ᱜᱤᱧ ᱠᱨᱤᱭᱮᱴᱟ, ᱩᱱ ᱡᱚᱠᱷᱚᱱ ᱚᱠᱚᱭ ᱦᱚᱸ ᱟᱞᱚ ᱯᱮ ᱨᱚᱲᱟ ᱡᱮ ᱵᱟᱝ ᱟᱢ ᱫᱚ ᱥᱟᱱᱛᱟᱲ ᱥᱳᱥᱟᱭᱴᱤ ᱵᱟᱢ ᱥᱟᱯᱳᱨᱴᱮᱜᱼᱟ ᱢᱮᱱᱛᱮ᱾ ᱵᱷᱟᱭ, ᱡᱟᱦᱟᱸ ᱴᱷᱮᱱᱤᱧ ᱥᱮᱱᱚᱜᱼᱟ, ᱤᱧ ᱫᱚ ᱚᱸᱰᱮ ᱜᱮ ᱥᱟᱠᱥᱮᱥ ᱤᱧ ᱧᱟᱢᱟ᱾ ᱢᱟᱲᱟᱝ ᱦᱚᱸ ᱤᱧ ᱡᱚᱵ ᱮᱫ ᱛᱟᱦᱮᱱᱤᱧ, ᱯᱩᱭᱥᱟᱹᱧ ᱤᱱᱠᱟᱢ ᱮᱫ ᱛᱟᱦᱮᱸᱫ, ᱟᱨ ᱛᱮᱦᱮᱧᱟᱜ ᱰᱮᱴ ᱨᱮ ᱤᱧ ᱡᱟᱦᱟᱸ ᱴᱷᱮᱱ ᱫᱷᱚᱨᱚ ᱥᱮᱱ ᱠᱟᱛᱮ ᱡᱚᱵ ᱤᱧ ᱠᱚᱨᱟᱣᱟ, ᱤᱧ ᱟᱹᱰᱤ ᱵᱷᱟᱹᱜᱤ 50-60 ᱛᱷᱟᱣᱡᱮᱱ ᱥᱮᱞᱟᱨᱤ ᱦᱤᱡᱩᱜ ᱜᱮᱭᱟ᱾ ᱛᱮᱦᱮᱧᱟᱜ ᱰᱮᱴ ᱨᱮᱢᱟ ᱤᱧ ᱢᱟ ᱡᱟᱦᱟᱸ ᱛᱤᱱᱟᱹᱜ ᱤᱧ ᱤᱱᱠᱟᱢᱮᱜᱼᱟ, ᱩᱱᱟᱹᱜ ᱰᱷᱮᱨ ᱢᱟ ᱤᱧᱟᱹᱜ ᱢᱟ ᱠᱷᱚᱨᱪᱟ ᱨᱮᱜᱮ ᱥᱮᱱᱚᱜ ᱠᱟᱱᱟ, 1 ᱴᱟᱠᱟ ᱦᱚᱸ ᱥᱮᱵᱷᱤᱝ ᱵᱟᱹᱱᱩᱜ ᱟᱹᱱᱤᱡ᱾ ᱛᱚ ᱠᱩᱥᱤᱧ ᱵᱩᱡᱷᱟᱹᱣᱮᱫᱼᱟ, ᱡᱚᱛᱚ ᱦᱚᱲ ᱠᱚ ᱥᱟᱯᱳᱨᱴᱤᱧ ᱠᱟᱱᱟ᱾ ᱟᱹᱰᱤ ᱜᱟᱱ ᱦᱚᱲ ᱥᱟᱱᱛᱟᱲ ᱨᱮ ᱡᱟᱦᱟᱸ ᱫᱚ ᱚᱞ ᱯᱟᱲᱦᱟᱣ ᱠᱟᱱᱟ ᱠᱚ, ᱵᱩᱫᱷᱤ ᱫᱤᱥᱟᱹ ᱵᱷᱟᱹᱜᱤ ᱢᱮᱱᱟᱜᱼᱟ᱾ ᱟᱨ ᱡᱟᱦᱟᱸᱭ ᱦᱚᱲ ᱠᱚ ᱢᱮᱱᱟ ᱡᱮ ᱵᱟᱝ, ᱟᱢ ᱫᱚ ᱥᱟᱱᱛᱟᱲ ᱨᱮᱫᱚ ᱵᱟᱦᱨᱮ ᱫᱤᱥᱚᱢ ᱵᱟᱠᱚ ᱧᱮᱞ ᱟᱠᱟᱫ, ᱵᱚᱠᱟᱢ ᱵᱮᱱᱟᱣᱮᱫ ᱠᱚᱣᱟ᱾ ᱥᱟᱱᱛᱟᱲ ᱨᱮᱫᱚ ᱵᱚᱠᱟ ᱦᱚᱲ ᱫᱚ ᱵᱟᱹᱱᱩᱜ ᱠᱚᱣᱟ᱾ ᱟᱯᱮ ᱡᱟᱦᱟᱸᱭ ᱯᱮ ᱨᱚᱲᱮᱫᱼᱟ ᱥᱮ, ᱟᱯᱮ ᱜᱮᱯᱮ ᱴᱷᱤᱠᱟᱹ, ᱟᱯᱮ ᱜᱮᱯᱮ ᱩᱭᱦᱟᱹᱨᱚᱜ ᱠᱟᱱᱟ ᱡᱮ ᱟᱞᱮ ᱫᱚᱞᱮ ᱵᱚᱠᱟ ᱜᱮᱭᱟ᱾ ᱵᱟᱴ ᱥᱟᱱᱛᱟᱲ ᱨᱮᱫᱚ ᱟᱹᱰᱤ ᱮᱡᱩᱠᱮᱴᱮᱰ ᱦᱚᱲ ᱢᱮᱱᱟᱜ ᱠᱚᱣᱟ, ᱡᱟᱦᱟᱸᱭ ᱠᱚᱫᱚ ᱟᱯᱮ ᱟᱹᱣᱨᱤ ᱯᱮ ᱧᱮᱞ ᱛᱤᱭᱳᱜ ᱠᱚᱣᱟ, ᱡᱟᱦᱟᱸᱭ ᱠᱚᱫᱚ ᱤᱧᱤᱧ ᱧᱮᱞ ᱛᱤᱭᱳᱜ ᱟᱠᱟᱫ ᱠᱚᱣᱟ᱾ ᱛᱚ ᱟᱥᱟᱭᱮᱫᱟᱹᱧ ᱡᱚᱛᱚ ᱠᱟᱛᱷᱟ ᱯᱮ ᱵᱩᱡᱷᱟᱹᱣ ᱠᱟᱜᱼᱟ᱾ ᱟᱨ ᱥᱟᱱᱛᱟᱲ ᱥᱳᱥᱟᱭᱴᱤ ᱨᱮᱱ ᱦᱚᱲ ᱟᱹᱰᱤ ᱞᱟᱦᱟ ᱛᱮᱠᱚ ᱥᱮᱱ ᱟᱠᱟᱱᱟ᱾ ᱟᱨ ᱡᱩᱫᱤ ᱯᱮ ᱢᱮᱱᱮᱫᱼᱟ ᱵᱚᱠᱟ ᱜᱮᱭᱟ ᱠᱚ, ᱮᱱᱠᱷᱟᱱ ᱤᱧᱟᱹᱜ ᱵᱷᱤᱰᱤᱭᱳ ᱛᱷᱨᱩ ᱛᱮ ᱡᱟᱦᱟᱸ ᱛᱤᱱᱟᱹᱜ ᱜᱮ ᱵᱟᱠᱚ ᱱᱤᱛᱚᱝ ᱫᱷᱟᱹᱵᱤᱡ ᱟᱹᱣᱨᱤ ᱠᱚ ᱥᱤᱠᱠᱷᱤᱛᱚᱜᱼᱟ, ᱡᱚᱛᱚ ᱦᱚᱲᱤᱧ ᱥᱤᱠᱠᱷᱤᱛ ᱠᱚᱣᱟ, ᱱᱚᱣᱟ ᱤᱧᱟᱹᱜ ᱟᱥᱟ᱾ ᱱᱚᱣᱟ ᱠᱚ ᱡᱤᱱᱤᱥ ᱵᱷᱟᱹᱜᱤ ᱥᱟᱺᱦᱤᱡ ᱟᱯᱮ ᱫᱷᱚᱨᱚ ᱯᱮ ᱠᱚᱢᱮᱱᱴᱟ, ᱛᱚ ᱰᱟᱭᱨᱮᱠᱴᱞᱤ ᱟᱞᱚ ᱯᱮ ᱠᱚᱢᱮᱱᱴᱟ, ᱢᱤᱫ ᱫᱷᱟᱣ ᱯᱮ ᱠᱩᱞᱤ ᱫᱟᱲᱮᱭᱟᱹᱧᱟ ᱠᱤ ᱞᱚᱵᱚ ᱵᱟᱹᱵᱩ ᱯᱟᱪᱮᱫ ᱱᱚᱣᱟ ᱫᱚ ᱵᱷᱩᱞᱮᱜᱼᱟ ᱭᱟ ᱡᱟᱦᱟᱱ ᱡᱤᱱᱤᱥ᱾ ᱟᱨ ᱫᱷᱚᱨᱚ ᱡᱟᱦᱟᱸ ᱛᱤᱥ ᱥᱟᱹᱨᱤ ᱜᱮ ᱵᱷᱩᱞ ᱩᱛᱟᱹᱨᱟᱹᱧ, ᱮᱱᱠᱷᱟᱱ ᱫᱚ ᱮᱜᱮᱨᱤᱧ ᱯᱮ, ᱵᱟᱹᱧ ᱟᱹᱲᱤᱥᱚᱜᱼᱟ᱾ ᱢᱮᱱᱠᱷᱟᱱ ᱱᱚᱣᱟ ᱠᱚ ᱡᱤᱱᱤᱥ ᱤᱫᱤ ᱠᱟᱛᱮ ᱟᱹᱰᱤ ᱜᱟᱱ ᱫᱩᱠ ᱨᱤᱧ ᱛᱟᱦᱮᱸ ᱞᱮᱱᱟ᱾ ᱛᱚ ᱟᱥᱟᱭᱮᱫᱟᱹᱧ ᱟᱯᱮ ᱱᱚᱣᱟ ᱠᱚ ᱡᱤᱱᱤᱥ ᱯᱮ ᱵᱩᱡᱷᱟᱹᱣ ᱧᱟᱢ ᱫᱟᱲᱮᱭᱟᱜ ᱠᱟᱱᱟ ᱟᱨ ᱥᱚᱢᱡᱷᱚᱜ ᱠᱟᱱᱟ ᱯᱮ᱾ ᱛᱚ ᱚᱱᱟᱜᱮ ᱟᱯᱮᱭᱟᱜ ᱱᱚᱣᱟ ᱡᱟᱦᱟᱸ ᱛᱤᱱᱟᱹᱜ ᱯᱷᱳᱴᱳ ᱥᱠᱨᱤᱱᱥᱚᱴ ᱯᱮ ᱧᱮᱞ ᱠᱮᱜᱼᱟ ᱭᱟ ᱵᱷᱤᱰᱤᱭᱳ ᱯᱮ ᱧᱮᱞ ᱠᱮᱜᱼᱟ, ᱚᱱᱟᱨᱮ ᱛᱤᱱᱟᱹᱜ ᱵᱷᱩᱞ ᱟᱨ ᱛᱤᱱᱟᱹᱜ ᱴᱷᱤᱠ ᱢᱮᱱᱟᱜᱼᱟ, ᱱᱤᱦᱟᱹᱛᱤ ᱠᱚᱢᱮᱱᱴ ᱨᱮ ᱦᱟᱸᱜ ᱞᱟᱹᱭᱟᱹᱧ ᱯᱮ᱾ ᱛᱚ ᱚᱱᱟᱜᱮ, ᱟᱨ ᱡᱩᱫᱤ ᱡᱟᱦᱟᱱᱟᱜ ᱤᱧ ᱵᱷᱩᱞ ᱟᱠᱟᱫᱼᱟ, ᱮᱱᱠᱷᱟᱱ ᱱᱤᱦᱟᱹᱛᱤ ᱤᱠᱟᱹ ᱯᱮ ᱤᱢᱟᱹᱧᱟ᱾ ᱟᱨ ᱡᱚᱠᱷᱚᱱ ᱤᱧ ᱵᱷᱤᱰᱤᱭᱳ ᱦᱚᱸᱧ ᱵᱮᱱᱟᱣ ᱞᱮᱜᱼᱟ, ᱥᱟᱱᱛᱟᱲ ᱠᱚᱣᱟᱜ ᱡᱟᱦᱟᱸ ᱚᱱᱟ ᱚᱞᱪᱤᱠᱤ ᱯᱨᱚᱴᱮᱥᱴ, ᱚᱞᱪᱤᱠᱤ ᱵᱤᱨᱳᱫᱷᱤ ᱠᱚ ᱨᱤᱯᱞᱟᱭ ᱤᱧ ᱮᱢᱟᱫ ᱠᱚ ᱛᱟᱦᱮᱸᱫ, ᱚᱱᱟ ᱨᱮᱦᱚᱸ ᱤᱧ ᱤᱠᱟᱹᱧ ᱠᱷᱚᱡᱽ ᱞᱮᱱᱟ ᱠᱤ ᱫᱷᱚᱨᱚ ᱡᱟᱦᱟᱱᱟᱜ ᱤᱧ ᱵᱷᱩᱞ ᱟᱠᱟᱫ, ᱤᱠᱟᱹ ᱠᱟᱹᱧᱟ ᱯᱮ᱾ ᱛᱚ ᱚᱱᱟᱜᱮ, ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱱᱚᱣᱟ ᱜᱮ ᱟᱯᱰᱮᱴ ᱤᱧ ᱯᱟᱥᱴᱟ ᱠᱷᱚᱱ ᱛᱟᱦᱮᱸ ᱞᱮᱱᱟ ᱠᱤ ᱟᱯᱮ ᱟᱨ ᱤᱧ ᱛᱟᱞᱟᱨᱮ ᱡᱟᱦᱟᱱᱟᱜ ᱚᱱᱠᱟ ᱢᱤᱥ ᱟᱱᱰᱟᱨᱥᱴᱮᱱᱰᱤᱝ ᱟᱞᱚ ᱛᱟᱦᱮᱱ ᱢᱟ᱾ ᱟᱨ ᱟᱹᱰᱤᱜᱟᱱ ᱡᱤᱱᱤᱥ ᱟᱵᱚ ᱛᱟᱞᱟᱨᱮ ᱢᱤᱥ ᱟᱱᱰᱟᱨᱥᱴᱮᱱᱰᱤᱝ ᱛᱟᱦᱮᱱ ᱠᱟᱱᱟ, ᱟᱨ ᱟᱹᱰᱤᱜᱟᱱ ᱢᱮᱥᱮᱡᱽ ᱟᱨ ᱠᱚᱢᱮᱱᱴ ᱨᱮᱭᱟᱜ ᱨᱤᱯᱞᱟᱭ ᱦᱚᱸ ᱟᱯᱮᱭᱟᱜ ᱵᱟᱹᱧ ᱮᱢ ᱫᱟᱲᱮᱭᱟᱜ ᱠᱟᱱᱟ᱾ ᱛᱚ ᱟᱵᱚ ᱛᱟᱞᱟᱨᱮ ᱢᱤᱫᱴᱟᱝ ᱟᱯᱮᱭᱟᱜ ᱢᱚᱱᱮ ᱨᱮᱦᱚᱸ ᱛᱟᱦᱮᱱᱟ, ᱱᱩᱭ ᱨᱤᱯᱞᱟᱭ ᱵᱟᱭ ᱮᱢ ᱞᱮᱜᱼᱟ ᱭᱟ ᱡᱟᱦᱟᱱᱟᱜ ᱡᱤᱱᱤᱥ ᱵᱷᱤᱰᱤᱭᱳ ᱠᱟᱛᱮ ᱦᱚᱸ ᱵᱟᱭ ᱞᱟᱹᱭ ᱞᱮᱜᱼᱟ, ᱛᱚ ᱥᱟᱹᱨᱤ ᱛᱮᱜᱮ ᱱᱩᱭ ᱫᱚ ᱟᱹᱰᱤ ᱢᱟᱨᱟᱝ ᱜᱟᱹᱞᱛᱤ ᱟᱠᱟᱫᱼᱟ᱾ ᱛᱚ ᱚᱱᱟᱜᱮ,